ᱵᱚᱱ ᱯᱨᱮᱠᱴᱤᱥ ᱵᱟᱜᱟᱣ ᱠᱟᱛᱮ ᱚᱱᱠᱟ ᱫᱟᱜ ᱛᱮᱛᱟᱝ ᱠᱟᱱᱟ, ᱢᱟᱱᱮ ᱢᱤᱫ ᱴᱷᱤᱞᱤ ᱫᱟᱜ ᱫᱚ ᱯᱩᱨᱟᱹ ᱧᱩᱭᱮᱫᱼᱟ ᱛᱟᱵᱚᱱ᱾ ᱟᱨ ᱮᱲᱮ ᱠᱚ ᱡᱩᱫᱤ ᱱᱟᱥᱮᱱᱟᱜ ᱤᱧ ᱢᱮᱥᱟ ᱧᱚᱜᱟ ᱪᱮ, ᱮᱱᱠᱷᱟᱱ ᱫᱚ ᱢᱤᱫ ᱰᱨᱟᱢ ᱠᱷᱚᱱᱟᱜ ᱫᱚ ᱡᱟᱹᱥᱛᱤ ᱧᱩᱭᱟ᱾ Was it the voice? Was it the fire burning in me? All of the noise turned into choirs of harmony. Left me with the pieces of forever that you broke. But since you ᱦᱮᱸ? ᱢᱟᱱᱰᱮ ᱠᱚ ᱴᱤᱢ ᱯᱷᱟᱭᱱᱟᱞ ᱦᱳ ᱜᱮᱭᱟ, ᱠᱟᱨᱟᱢ ᱢᱳᱴᱚᱨᱥ ᱠᱤ᱾ ᱢᱟᱱᱰᱮ ᱠᱚ? ᱛᱮᱦᱮᱧ ᱫᱚ ᱟᱹᱰᱤ ᱯᱷᱟᱥᱟᱣ ᱦᱩᱭ ᱟᱠᱟᱱᱟ ᱛᱟᱵᱚᱱ, ᱯᱩᱞᱤᱥ ᱪᱮᱠᱤᱝ ᱯᱩᱨᱟᱹ ᱪᱟᱹᱞᱩ ᱟᱠᱟᱱᱟ ᱟᱨ ᱤᱧ ᱢᱟ ᱦᱮᱞᱢᱮᱴ ᱢᱟ ᱛᱤᱧ ᱢᱮᱱᱟᱜ ᱜᱮᱭᱟ᱾ ᱟᱨ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 6 ᱢᱟᱦᱟ ᱫᱤᱱ ᱯᱨᱮᱠᱴᱤᱥ ᱱᱟᱦᱟᱜ ᱠᱚᱢᱯᱞᱤᱴᱚᱜᱼᱟ ᱱᱚᱣᱟ ᱴᱟᱴᱟ ᱢᱳᱴᱚᱨᱥ ᱜᱨᱟᱣᱩᱱᱰ ᱨᱮ ᱤᱧᱟᱹᱜ ᱱᱟᱦᱟᱜ᱾ ᱟᱨ ᱟᱹᱰᱤ ᱟᱬᱜᱟᱛ ᱨᱤᱧ ᱥᱮᱴᱮᱨ ᱟᱠᱟᱱᱟ᱾ ᱛᱮᱦᱮᱧ ᱠᱚᱲᱟ ᱠᱚ ᱚᱠᱚᱭ ᱦᱚᱸ ᱵᱟᱠᱚ ᱦᱮᱡ ᱟᱠᱟᱱᱟ᱾ ᱛᱮᱦᱮᱧ ᱤᱧ ᱜᱮ ᱱᱟᱦᱟᱜ ᱯᱨᱚᱛᱷᱚᱢᱤᱧ ᱥᱮᱴᱮᱨ ᱟᱠᱟᱱᱟ᱾ ᱟᱨ ᱴᱟᱭᱤᱢ ᱫᱚ ᱥᱟᱰᱮ ᱠᱟᱱᱟ 6:30 ᱵᱟᱡᱮ, ᱟᱨ ᱯᱨᱮᱠᱴᱤᱥ ᱢᱟ ᱱᱟᱦᱟᱜ 7:30 ᱵᱟᱡᱮ ᱠᱷᱚᱱᱟᱜ ᱥᱴᱟᱨᱴᱤᱝᱚᱜᱼᱟ᱾ ᱟᱫᱚ ᱟᱬᱜᱟᱛ ᱫᱷᱟᱨᱟ ᱨᱮ ᱛᱮᱦᱮᱧ ᱫᱚ ᱦᱮᱡ ᱦᱩᱭ ᱟᱠᱟᱱᱟ, ᱟᱨᱦᱚᱸ ᱟᱬᱜᱟᱛ ᱫᱷᱟᱨᱟ ᱨᱮ ᱦᱩᱱᱟᱹᱝ ᱦᱮᱡ ᱠᱚᱜ ᱤᱧ, ᱟᱫᱚ ᱦᱤᱡᱩᱜ ᱞᱮᱴ ᱦᱩᱭᱱᱟ ᱛᱟᱵᱚᱱ᱾ ᱟᱨ ᱯᱨᱮᱠᱴᱤᱥ ᱢᱟ ᱚᱱᱮ ᱚᱱᱠᱟ ᱱᱟᱦᱟᱜ ᱟᱹᱰᱤ ᱵᱟᱝ ᱴᱷᱤᱠ, ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱥᱤᱛᱩᱝ ᱦᱚᱸ ᱟᱹᱰᱤ ᱥᱚᱠᱛᱚ ᱥᱤᱛᱩᱝ ᱠᱟᱱᱟ ᱛᱟᱵᱚᱱ᱾ ᱯᱨᱮᱠᱴᱤᱥ ᱵᱟᱜᱟᱣ ᱠᱟᱛᱮ ᱚᱱᱠᱟ ᱫᱟᱜ ᱛᱮᱛᱟᱝ ᱠᱟᱱᱟ, ᱢᱟᱱᱮ ᱢᱤᱫ ᱴᱷᱤᱞᱤ ᱫᱟᱜ ᱫᱚ ᱯᱩᱨᱟᱹ ᱧᱩᱭᱮᱫᱼᱟ ᱛᱟᱵᱚᱱ᱾ ᱟᱨ ᱮᱲᱮ ᱠᱚ ᱡᱩᱫᱤ ᱱᱟᱥᱮᱱᱟᱜ ᱤᱧ ᱢᱮᱥᱟ ᱧᱚᱜᱟ ᱪᱮ, ᱮᱱᱠᱷᱟᱱ ᱫᱚ ᱢᱤᱫ ᱰᱨᱟᱢ ᱠᱷᱚᱱᱟᱜ ᱫᱚ ᱡᱟᱹᱥᱛᱤ ᱧᱩᱭᱟ᱾ ᱟᱫᱚ ᱢᱤᱫ ᱰᱨᱟᱢ ᱠᱚᱫᱚ ᱵᱟᱹᱧ ᱧᱩᱭᱮᱫᱼᱟ ᱛᱟᱵᱚᱱ᱾ ᱟᱨ ᱟᱹᱰᱤ ᱵᱟᱝ ᱴᱷᱤᱠ ᱛᱮᱛᱟᱝ ᱠᱟᱱᱟ᱾ ᱩᱲᱤᱭᱟ ᱢᱮᱱ ᱠᱟᱛᱷᱟ ᱛᱮ ᱡᱚᱲᱚ ᱦᱚᱸ ᱡᱤᱵᱚᱱ ᱫᱟᱜ ᱵᱟᱢ ᱧᱩ ᱞᱮᱠᱷᱟᱱ ᱛᱟᱵᱚᱱ ᱯᱨᱮᱠᱴᱤᱥ ᱵᱟᱜᱟᱣ ᱠᱟᱛᱮ ᱢᱟᱱᱮ ᱵᱟᱧᱪᱟᱣ ᱞᱮᱠᱟ ᱜᱮ ᱵᱟᱭ ᱵᱩᱡᱷᱟᱹᱜ ᱠᱟᱱᱟ᱾ ᱟᱹᱰᱤ ᱢᱟᱱᱮ ᱚᱲᱟᱜ ᱨᱮᱫᱚ ᱱᱚᱝᱠᱟ ᱫᱟᱜ ᱦᱚᱸ ᱵᱟᱹᱧ ᱧᱩᱭᱮᱫ ᱛᱟᱦᱮᱸᱫ, ᱱᱚᱰᱮ ᱦᱮᱡ ᱠᱟᱛᱮᱫ ᱜᱮ ᱟᱹᱰᱤ ᱠᱚᱰᱨᱟ ᱫᱟᱜ ᱤᱧ ᱧᱩᱭᱮᱫᱼᱟ᱾ ᱟᱨ ᱥᱤᱛᱩᱝ ᱦᱚᱸ ᱟᱹᱰᱤ ᱦᱟᱨᱰ ᱵᱩᱡᱷᱟᱹᱜ ᱠᱟᱱᱟ ᱪᱮ᱾ ᱟᱨ ᱫᱟᱜ ᱦᱚᱸᱧ ᱧᱩ ᱠᱟᱜ ᱠᱟᱱᱟ ᱛᱟᱵᱚᱱ, ᱡᱟᱦᱟᱱᱟᱜ ᱛᱟᱱᱟᱜ ᱮᱢ ᱡᱚᱢ ᱠᱷᱟᱱ ᱫᱚ ᱮᱱᱛᱮᱫ ᱛᱚᱜᱚᱡ ᱯᱟᱲᱟᱜᱼᱟ, ᱰᱟᱴᱟ ᱦᱟᱹᱥᱩ ᱢᱮᱭᱟ᱾ ᱟᱨ ᱧᱩ ᱢᱟ ᱪᱮᱫ ᱦᱚᱸ ᱵᱟᱝ, ᱰᱟᱭᱨᱮᱠᱴ ᱜᱷᱟᱲ ᱜᱷᱟᱲᱮᱢ ᱧᱩ ᱠᱮᱫ ᱠᱷᱟᱱ ᱤᱭᱟᱹᱭᱮᱱᱟ᱾ ᱟᱫᱚ ᱛᱮᱛᱟᱝ ᱠᱟᱱᱟ ᱪᱮ, ᱵᱟᱫᱽᱫᱷᱚ ᱛᱮ ᱟᱹᱰᱤ ᱵᱟᱝ ᱴᱷᱤᱠ ᱧᱩ ᱦᱩᱭᱩᱜ ᱠᱟᱱᱟ ᱫᱟᱜ᱾ ᱟᱨ ᱠᱚᱲᱟ ᱠᱚᱦᱚᱸ ᱱᱟᱜ ᱦᱤᱡᱩᱜ ᱪᱮᱛᱟᱱ ᱨᱮ ᱢᱮᱱᱟᱜ ᱠᱚᱣᱟ, ᱰᱨᱮᱥᱤᱝ ᱨᱩᱢ ᱠᱚᱦᱚᱸ ᱪᱮᱧᱡᱽ ᱵᱟᱲᱟ, ᱰᱨᱮᱥᱤᱝ ᱨᱩᱢ ᱢᱮᱱᱮᱫᱼᱟ, ᱨᱚᱲ ᱠᱚᱧ ᱵᱮᱵᱷᱩᱞᱚᱜ ᱠᱟᱱᱟ᱾ ᱢᱟᱱᱮ ᱱᱤᱛᱚᱜ ᱱᱟᱦᱟᱜ ᱰᱨᱮᱥᱤᱝ ᱨᱩᱢ ᱥᱮᱱ ᱠᱟᱛᱮ ᱱᱟᱦᱟᱜ ᱰᱨᱮᱥ ᱠᱚ ᱪᱮᱧᱡᱽ ᱵᱟᱲᱟ ᱠᱟᱛᱮ ᱱᱟᱦᱟᱜ ᱵᱟᱹᱭ ᱵᱟᱹᱭ ᱛᱮ ᱨᱮᱰᱤ ᱡᱟᱣᱨᱟ ᱦᱩᱭᱩᱜᱼᱟ ᱛᱟᱵᱚᱱ᱾ ᱟᱨ ᱱᱚᱰᱮ ᱡᱟᱦᱟᱸ ᱛᱤᱱᱟᱹᱜ ᱜᱮ ᱱᱟᱦᱟᱜ ᱠᱚ ᱦᱤᱡᱩᱜ ᱠᱟᱱᱟ ᱱᱟᱦᱟᱜ, ᱢᱟᱱᱮ ᱯᱨᱮᱠᱴᱤᱥ ᱫᱟᱹᱲ ᱵᱟᱲᱟ ᱠᱚ ᱦᱤᱡᱩᱜ ᱠᱟᱱᱟ, ᱱᱩᱠᱩ ᱯᱟᱵᱽᱞᱤᱠ ᱠᱚ ᱱᱟᱦᱟᱜ ᱡᱟᱦᱟᱸ ᱛᱤᱱᱟᱹᱜ, ᱱᱩᱠᱩ ᱮᱞᱟᱣ ᱫᱚ 7:30 ᱪᱮ 8 ᱵᱟᱡᱮ ᱵᱷᱳᱨ ᱱᱟᱦᱟᱜ, ᱤᱱᱟᱹ ᱯᱚᱨᱮ ᱮᱞᱟᱣ ᱫᱚ ᱵᱟᱹᱪᱩᱜᱼᱟ᱾ ᱟᱫᱚ ᱛᱟᱦᱮᱸ ᱠᱚᱜ ᱠᱟᱱ ᱜᱮᱭᱟ ᱠᱚ ᱮᱭᱥᱮ᱾ ᱛᱮᱦᱮᱧ ᱫᱚ ᱥᱴᱮᱰᱤᱭᱟᱢ ᱦᱚᱸ ᱠᱷᱟᱹᱞᱤ ᱠᱷᱟᱹᱞᱤ ᱫᱷᱟᱨᱟ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱟᱹᱰᱤ ᱠᱚᱢ ᱥᱚᱢ ᱯᱨᱮᱠᱴᱤᱥ ᱠᱚ ᱦᱮᱡ ᱟᱠᱟᱱᱟ ᱱᱟᱦᱟᱜ, ᱡᱟᱦᱟᱸ ᱛᱤᱱᱟᱹᱜ ᱯᱟᱵᱽᱞᱤᱠ ᱠᱚ ᱦᱤᱡᱩᱜ ᱠᱟᱱᱟ ᱠᱚ᱾ ᱟᱨ ᱟᱹᱰᱤ ᱠᱚᱢ ᱜᱮ, ᱵᱟᱠᱷᱟᱱ ᱢᱟᱲᱟᱝ ᱢᱟᱲᱟᱝ ᱫᱚ ᱟᱹᱰᱤ ᱵᱷᱤᱲ ᱵᱩᱡᱷᱟᱹᱜ ᱛᱟᱦᱮᱸᱫ ᱛᱟᱵᱚᱱ, ᱱᱚᱣᱟ ᱦᱚᱸ ᱡᱟᱛᱨᱟ ᱯᱟᱛᱟ ᱞᱮᱠᱟᱢ ᱵᱩᱡᱷᱟᱹᱣ ᱜᱚᱫᱟ, ᱥᱚᱠᱛᱚ ᱠᱚ ᱦᱤᱡᱩᱜ ᱛᱟᱦᱮᱸᱫ ᱱᱚᱰᱮ ᱯᱨᱮᱠᱴᱤᱥ ᱢᱟᱲᱟᱝ ᱥᱮᱨᱢᱟ ᱠᱚᱫᱚ᱾ ᱱᱮᱥ ᱫᱚ ᱚᱱᱠᱟ ᱵᱟᱹᱧ ᱧᱮᱞᱮᱫ ᱠᱚᱣᱟ ᱛᱟᱵᱚᱱ᱾ ᱟᱨ ᱱᱚᱜᱼᱚ ᱱᱚᱝᱠᱟ ᱥᱴᱮᱰᱤᱭᱟᱢ, ᱟᱨ 6:30 ᱵᱟᱡᱮ ᱥᱟᱰᱮᱭᱮᱱ ᱠᱷᱟᱱ ᱜᱮᱛᱚ ᱪᱟᱸᱫᱚ ᱢᱟᱭ ᱨᱟᱠᱟᱵ ᱠᱟᱱᱟ ᱛᱟᱵᱚᱱ᱾ ᱟᱨ 7:30 ᱵᱟᱡᱮ ᱠᱷᱚᱱᱟᱜ ᱯᱨᱮᱠᱴᱤᱥ, ᱢᱟᱱᱮ ᱡᱚ ᱞᱮᱠᱟ ᱥᱤᱛᱩᱝ ᱵᱮᱲᱟ ᱞᱮ ᱯᱨᱮᱠᱴᱤᱥᱮᱜᱼᱟ, ᱟᱹᱰᱤ ᱠᱚᱥᱴᱚ ᱜᱮᱢ ᱵᱩᱡᱷᱟᱹᱣᱟ᱾ ᱟᱨ ᱛᱟᱵᱚᱱ ᱱᱤᱛᱚᱜ ᱫᱚ ᱯᱩᱨᱟᱹ ᱥᱟᱡᱟᱣ ᱥᱟᱯᱲᱟᱣ ᱠᱟᱛᱮ ᱯᱩᱨᱟᱹ ᱵᱚᱞᱚ ᱦᱩᱭᱱᱟ ᱜᱨᱟᱣᱩᱱᱰ, ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱯᱨᱮᱠᱴᱤᱥ ᱞᱮ ᱮᱦᱚᱵ ᱩᱛᱟᱹᱨᱟ᱾ ᱟᱨ ᱠᱚᱲᱟ ᱠᱚ ᱡᱚᱛᱚ ᱠᱚ ᱵᱚᱞᱚᱭᱮᱱᱟ, ᱟᱨ ᱵᱟᱫ ᱵᱟᱹᱠᱤ ᱠᱚᱲᱟ ᱰᱨᱮᱥᱤᱝ ᱨᱩᱢ ᱨᱮ ᱥᱟᱯᱲᱟᱣ ᱵᱟᱲᱟᱜ ᱠᱟᱱᱟ ᱠᱚ᱾ ᱟᱨ ᱠᱤᱥᱟᱱ ᱫᱟ ᱫᱚ ᱛᱮᱦᱮᱧ ᱫᱚ ᱠᱩᱠᱢᱩ ᱛᱮ ᱧᱟᱢ ᱞᱟᱜᱼᱟ ᱪᱮ ᱪᱮᱫ, ᱮᱱᱛᱮ ᱯᱩᱨᱟᱹ ᱥᱮᱢ ᱥᱮᱢ ᱡᱟᱹᱨᱥᱤ ᱞᱤᱧ ᱦᱚᱨᱚᱜ ᱟᱹᱜᱩ ᱠᱮᱜᱼᱟ ᱛᱮᱦᱮᱧ ᱫᱚ᱾ ᱢᱟᱱᱮ ᱤᱧ ᱱᱚᱣᱟ ᱡᱟᱹᱨᱥᱤ ᱫᱚ ᱛᱮᱦᱮᱧ ᱩᱛᱟᱹᱨ ᱱᱟᱦᱟᱜ ᱯᱨᱚᱛᱷᱚᱢ ᱤᱧ ᱦᱚᱨᱚᱜᱮᱜᱼᱟ ᱛᱟᱵᱚᱱ, ᱢᱟᱲᱟᱝ ᱟᱞᱮ ᱟᱹᱛᱩ ᱨᱮᱦᱚᱸ ᱯᱨᱮᱠᱴᱤᱥ ᱡᱚᱠᱷᱚᱱ ᱵᱟᱹᱧ ᱦᱚᱨᱚᱜ ᱟᱠᱟᱫᱼᱟ᱾ ᱟᱨ ᱦᱟᱸᱰᱮ ᱛᱩᱢ ᱦᱮᱸ᱾ ᱟᱪᱪᱷᱟ᱾ First time. First time. ᱟᱨ ᱨᱟᱡᱩ ᱫᱟ, ᱢᱮᱱ ᱧᱚᱜᱟᱢ ᱠᱤᱪᱷᱤ᱾ ᱛᱮᱦᱮᱧ ᱫᱚ ᱱᱟᱦᱟᱜ ᱨᱟᱡᱩ ᱫᱟ ᱫᱚ ᱯᱩᱨᱟᱹ ᱥᱮᱠᱮᱱᱰ ᱯᱚᱡᱤᱥᱚᱱ ᱨᱮ ᱦᱤᱡᱩᱜᱼᱟ᱾ ᱛᱮᱦᱮᱧ ᱫᱚ ᱱᱟᱦᱟᱜ ᱯᱨᱚᱛᱷᱚᱢ ᱯᱚᱡᱤᱥᱚᱱ ᱨᱮᱫᱚ ᱤᱧᱤᱧ ᱦᱤᱡᱩᱜ ᱠᱟᱱᱟ᱾ ᱚᱱᱟ ᱱᱟᱦᱟᱜ ᱜᱨᱟᱣᱩᱱᱰ ᱱᱟᱦᱟᱜ ᱤᱧ ᱯᱨᱚᱛᱷᱚᱢᱤᱧ ᱥᱮᱴᱮᱨ ᱟᱠᱟᱱᱟ, ᱤᱱᱟᱹ ᱯᱚᱨᱮ ᱨᱟᱡᱩ ᱫᱟ᱾ ᱟᱨ ᱨᱟᱡᱩ ᱫᱟ, ᱪᱮᱫ ᱮᱢ ᱢᱮᱱ ᱧᱚᱜᱟ? ᱦᱮᱸ, ᱴᱷᱤᱠ ᱜᱮᱭᱟ᱾ ᱥᱟᱨ ᱠᱟᱹᱡ ᱠᱩᱞᱤ, ᱪᱮᱫ ᱯᱨᱮᱠᱴᱤᱥ ᱦᱩᱭᱩᱜᱼᱟ? ᱟᱨ ᱛᱮᱦᱮᱧ ᱫᱚ ᱱᱟᱦᱟᱜ ᱠᱳᱪ ᱠᱟᱹᱴᱤᱡ ᱠᱩᱞᱤ ᱧᱚᱜ ᱦᱩᱭᱩᱜᱼᱟ, ᱱᱩᱭ ᱜᱮ ᱱᱟᱦᱟᱜ ᱴᱟᱴᱟ ᱢᱳᱴᱚᱨᱥ ᱠᱳᱪ ᱫᱚ᱾ Sir, good morning. Good morning. हाँ सर, आज क्या क्या प्रैक्टिस होगा, थोड़ा बता दीजिए। आज तो शनिवार हो, थोड़ा शनिवार है। आज प्रैक्टिस थोड़ा हेवी होगा थोड़ा। हेवी थोड़ा होगा। कल रेस्ट है ना, इसलिए। कल रेस्ट है, इसीलिए आज हेवी होगा। आज, अच्छा, थोड़ा रनिंग ज़्यादा होगा। अच्छा। बॉल के साथ होगा, क्रॉसिंग होगा थोड़ा, अच्छा, फील्डिंग होगा। उसको लास्ट में पार्टी बना के खेलेंगे। ᱴᱷᱤᱠ ᱦᱮ, ᱴᱷᱤᱠ ᱦᱮ᱾ ᱨᱟᱡᱩ ᱫᱟ, ᱟᱨ ᱪᱮᱫ ᱞᱮᱠᱟ ᱛᱮᱦᱮᱧ ᱯᱨᱮᱠᱴᱤᱥ ᱫᱟᱲᱮᱭᱟᱜ ᱜᱮᱭᱟᱢ ᱛᱚ? ᱦᱚᱸ ᱫᱟ, ᱛᱮᱦᱮᱧ ᱢᱟ ᱟᱹᱰᱤ ᱦᱟᱨᱰ ᱦᱩᱭᱩᱜᱼᱟ᱾ ᱤᱧ ᱫᱚ ᱟᱹᱰᱤ ᱠᱮᱴᱮᱡ ᱠᱚᱲᱟ ᱠᱟᱹᱱᱟᱹᱧ᱾ ᱦᱮᱸ? ᱟᱨ ᱡᱩᱫᱤ ᱵᱟᱢ ᱫᱟᱲᱮᱭᱟᱜ ᱠᱷᱟᱱ ᱫᱚ ᱱᱟᱦᱟᱜ ᱚᱰᱚᱠᱚᱜ ᱢᱮ, ᱦᱳᱭ ᱪᱮ? ᱦᱳᱭ, ᱴᱷᱤᱠ᱾ ᱤᱧ ᱫᱚ ᱟᱹᱰᱤ ᱠᱮᱴᱮᱡ ᱠᱚᱲᱟ ᱠᱟᱹᱱᱟᱹᱧ, ᱵᱟᱹᱧ ᱞᱟᱸᱜᱟᱜᱼᱟ᱾ ᱠᱮᱴᱮᱡ ᱠᱚᱲᱟ ᱠᱟᱱᱟᱢ᱾ 5 ᱠᱤᱞᱳ ᱠᱚᱞᱡᱟ ᱠᱚᱲᱟ᱾ ᱦᱮᱸ? 1 ᱠᱤᱞᱳ ᱠᱚᱞᱡᱟ᱾ ᱟᱨ ᱡᱟᱱᱮ ᱢᱟᱱᱮ ᱠᱷᱤᱞᱟᱲᱤ ᱨᱟᱡᱟ दा, और क्या बोलना चाहेंगे आप आज प्रैक्टिस के बारे में? थोड़ा आपका मुंह में थोड़ा बोल दीजिए, थोड़ा पब्लिक को अच्छा लगेगा, थोड़ा बोल दीजिए। आज तो भरपूर खटाएगा हम लोग। इधर, इधर, इधर थोड़ा, इधर सामने कर बोल। हिंदी ᱨᱚᱲ ᱵᱟᱹᱧ ᱜᱟᱱᱮᱫ ᱛᱤᱧᱟ᱾ ᱨᱟᱡᱟ ᱫᱟ, ᱞᱟᱹᱭ ᱧᱚᱜ ᱢᱮ᱾ और क्या, जो हम लोग का कोच आज तो भरपूर खटाएगा, और क्या, जो हम लोग को। खटाएगा? ᱟᱪᱪᱷᱟ᱾ ᱛᱮᱦᱮᱧ ᱫᱚ ᱱᱟᱦᱟᱜ ᱱᱚᱣᱟ ᱥᱮᱱᱴᱟᱨ ᱨᱮ ᱟᱵᱚ ᱥᱤ ᱧᱚᱜᱟ ᱵᱚ ᱠᱟᱹᱡ᱾ ᱥᱤ ᱧᱚᱜᱟ ᱵᱚ᱾ ᱠᱮᱴᱮᱡ ᱫᱷᱟᱨᱟ᱾ ᱢᱮᱦᱱᱚᱛ᱾ ᱟᱨ ᱠᱤᱥᱟᱱ ᱫᱟ, ᱛᱷᱚᱲᱟ ᱵᱚᱞᱤᱭᱮ᱾ ᱠᱤᱥᱟᱱ ᱫᱟ, ᱵᱚᱞᱤᱭᱮ᱾ आज सीढ़ी में दौड़ना होगा। सीढ़ी में? चेंज करके आइए आप। ठीक है। दौड़ेंगे ना? हैं? हम तो पूरा दौड़ेंगे। आज छुट्टी होगा, कल छुट्टी है। छुट्टी है। आज तो पूरा दौड़ना होगा। Every time we say goodbye, They all see that it's a lie. 'Cause we always give it one last try. Yeah, you've watched me break a thousand times. Now I'm all alone, 'cause you never show. You say you will, but then you don't. That's how it goes. Don't wanna know. I'm turning off my mind so I get by. I just wanna be happy, happy tonight. Happier tonight. Happier tonight. Can't be waiting for you in the morning. I'ma leave without giving a warning. I'ma leave without giving a, giving a. But every time we say goodbye, we all know that it's a lie. Now I'm all alone, 'cause you never show. You say you will, but then you don't. That's how it goes. Don't wanna know. I'm turning off my mind so I get by. I just wanna be happy, happy tonight. Happier tonight. Happier tonight. Can't be waiting for you in the morning. I'ma leave without giving a warning. I'ma leave without giving a, giving a. ᱛᱟᱵᱚᱱ ᱛᱮᱦᱮᱧᱟᱜ ᱠᱟᱹᱢᱤ ᱦᱚᱨᱟ ᱫᱚ ᱯᱩᱨᱟᱹᱯᱩᱨᱤ ᱪᱷᱤᱸᱰᱟᱹᱣ ᱩᱛᱟᱹᱨ ᱦᱩᱭᱱᱟ ᱱᱚᱣᱟ ᱥᱟᱹᱨᱫᱤ ᱥᱤᱛᱩᱝ ᱨᱮ᱾ ᱟᱨ ᱨᱟᱡᱩ ᱫᱟ ᱜᱮ ᱵᱚ ᱠᱩᱞᱤ ᱧᱚᱜᱮ᱾ ᱢᱟ ᱨᱟᱡᱩ ᱫᱟ, ᱞᱟᱹᱭ ᱧᱚᱜ ᱢᱮ, ᱪᱮᱫ ᱞᱮᱠᱟᱢ ᱵᱩᱡᱷᱟᱹᱣ ᱠᱮᱜᱼᱟ? ᱠᱚᱥᱴᱚ ᱦᱚᱸ ᱵᱩᱡᱷᱟᱹᱣ ᱮᱱᱟ ᱟᱨ ᱵᱮᱥ ᱦᱚᱸ ᱵᱩᱡᱷᱟᱹᱣ ᱮᱱᱟ᱾ ᱠᱚᱥᱴᱚ ᱪᱮᱫ ᱞᱮᱠᱟᱢ ᱵᱩᱡᱷᱟᱹᱣ ᱠᱮᱜᱼᱟ ᱟᱨ ᱵᱮᱥ ᱪᱮᱫ ᱞᱮᱠᱟᱢ ᱵᱩᱡᱷᱟᱹᱣ ᱠᱮᱜᱼᱟ? ᱠᱚᱥᱴᱚ ᱫᱚ ᱞᱟᱸᱜᱟᱧ ᱵᱩᱡᱷᱟᱹᱣ ᱠᱮᱜᱼᱟ ᱟᱹᱰᱤ ᱥᱚᱠᱛᱚ᱾ ᱟᱨ ᱵᱮᱥ ᱫᱚ? ᱵᱮᱥ ᱫᱚ ᱢᱟᱱᱮ ᱱᱤᱛᱚᱝ ᱵᱩᱡᱷᱟᱹᱜ ᱠᱟᱱᱟ, ᱪᱟᱬᱮ ᱵᱚᱱ ᱪᱷᱩᱴᱤᱭᱮᱱᱟ᱾ ᱪᱟᱬᱮ ᱵᱚ ᱪᱷᱩᱴᱤᱭᱮᱱᱟ᱾ ᱢᱟᱱᱮ ᱯᱨᱮᱠᱴᱤᱥ ᱪᱟᱵᱟ ᱠᱟᱛᱮᱫ ᱵᱮᱥ ᱵᱩᱡᱷᱟᱹᱜ ᱠᱟᱱᱟ, ᱦᱮᱸ᱾ ᱯᱨᱮᱠᱴᱤᱥ ᱡᱚᱠᱷᱚᱱ ᱦᱟᱨᱰ ᱵᱩᱡᱷᱟᱹᱜ ᱠᱟᱱᱟ, ᱵᱟᱪᱮ? ᱟᱨ ᱚᱲᱟᱜ ᱮᱢ ᱥᱮᱱ ᱟᱠᱟᱱ ᱠᱷᱟᱱ ᱵᱟᱥᱠᱮ ᱫᱟᱠᱟ ᱛᱤᱱᱟᱹᱜ ᱵᱟᱹᱴᱤᱢ ᱡᱚᱢᱟ? ᱵᱟᱨ ᱵᱟᱹᱴᱤ᱾ ᱵᱟᱨ ᱵᱟᱹᱴᱤ᱾ ᱟᱨ ᱪᱮᱫ ᱩᱛᱩ? ᱢᱩᱱᱜᱟᱹ ᱟᱲᱟᱜ? ᱢᱩᱱᱜᱟᱹ ᱟᱲᱟᱜ᱾ ᱟᱨ? ᱟᱨ ᱦᱩᱭᱱᱟ᱾ ᱨᱚᱦᱚᱲ ᱦᱟᱹᱠᱩ ᱨᱟᱯᱟᱜ? ᱦᱮᱸ᱾ ᱟᱨ ᱵᱤᱞᱟᱹᱛᱤ? ᱵᱤᱞᱟᱹᱛᱤ᱾ ᱟᱨ ᱵᱚᱠᱚᱧ ᱵᱚ ᱠᱩᱞᱤ ᱧᱚᱜᱮᱭᱟ, ᱛᱮᱦᱮᱧ ᱵᱟᱭ ᱮᱱᱮᱡ ᱞᱟᱜᱼᱟ᱾ ᱪᱮᱫ ᱠᱷᱟᱹᱛᱤᱨ ᱵᱚᱠᱚᱧ ᱵᱟᱢ ᱮᱱᱮᱡ ᱞᱟᱜᱼᱟ? ᱯᱨᱮᱠᱴᱤᱥ? ᱦᱮᱸ? ᱪᱮᱫ ᱠᱷᱟᱹᱛᱤᱨ ᱵᱟᱢ ᱯᱨᱮᱠᱴᱤᱥ ᱞᱟᱜᱼᱟ? ᱦᱚᱞᱟ ᱠᱟᱹᱴᱤᱡ ᱥᱮ ᱯᱩᱨᱟᱹ ᱢᱟᱱᱮ ᱨᱮᱥᱴ ᱨᱮᱢ ᱛᱟᱦᱮᱱ ᱠᱟᱱᱟ, ᱢᱟᱱᱮ ᱰᱟᱭᱨᱮᱠᱴ ᱞᱤᱜᱽ ᱨᱮᱜᱮ ᱫᱮᱠᱷᱟᱣ ᱦᱩᱭᱩᱜᱼᱟ ᱠᱷᱮᱞ? ᱵᱟᱝ ᱵᱚᱠᱚᱧ, ᱚᱱᱠᱟ ᱠᱟᱛᱷᱟ ᱵᱟᱝ ᱠᱟᱱᱟ᱾ ᱯᱨᱮᱠᱴᱤᱥ ᱢᱟ ᱱᱤᱦᱟᱹᱛ ᱫᱚᱨᱠᱟᱨ ᱜᱮ᱾ ᱦᱳᱭ᱾ ᱟᱫᱚ ᱦᱚᱞᱟ ᱠᱟᱹᱴᱤᱡ ᱯᱨᱮᱠᱴᱤᱥ ᱡᱚᱠᱷᱚᱱ ᱠᱟᱹᱴᱤᱡ ᱛᱷᱚᱲᱟ ᱢᱚᱪᱠᱟᱣ ᱧᱚᱜ ᱮᱱᱟ᱾ ᱢᱚᱪᱠᱟᱣ ᱧᱚᱜ ᱮᱱᱟ᱾ ᱟᱨ ᱴᱟᱭᱤᱢ ᱢᱮᱱᱟᱜ ᱠᱟᱫᱟ, ᱚᱱᱟ ᱞᱟᱹᱜᱤᱫ ᱨᱤᱠᱥ ᱩᱱᱟᱹᱜ ᱵᱟᱭ ᱦᱟᱛᱟᱣ ᱮᱫᱟ᱾ ᱦᱳᱭ, ᱱᱤᱛᱚᱜ ᱠᱷᱚᱱᱟᱜ ᱩᱱᱟᱹᱜ ᱨᱤᱠᱥ ᱵᱟᱝ ᱦᱟᱛᱟᱣ ᱫᱚᱨᱠᱟᱨ᱾ ᱟᱨ ᱤᱧ ᱦᱚᱸ ᱛᱮᱦᱮᱧ ᱫᱚ ᱴᱩᱭᱤᱥᱴ ᱧᱚᱜ ᱮᱱᱟ ᱯᱟᱞᱮᱫ, ᱤᱧ ᱦᱚᱸ ᱦᱟᱹᱥᱩ ᱫᱷᱟᱨᱟ ᱧᱚᱜ ᱤᱧ ᱠᱟᱱᱟ᱾ ᱚᱱᱟ ᱫᱚ ᱧᱮᱞ ᱟᱫᱚ ᱠᱟᱱᱟ᱾ ᱱᱟᱦᱟᱜ ᱟᱵᱚ ᱫᱚ ᱢᱟᱪᱮ᱾ चोट लगा है ना, ये दर्द दे रहा है क्या? हाँ, तो बस वही करो, थोड़ा सा बर्फ लगा कर ना, तेल लगा लेना। सर, तो रेस्ट है। हाँ, कल रेस्ट है आप लोगों का, परसों रोज आप आइए। परसों से थोड़ा जल्दी आएंगे ना? हाँ, परसों से 6:30 बजे टाइमिंग है। अच्छा। उसके बाद आगे फिर। ठीक है सर, और इस टाइम लीग कब से स्टार्ट होगा? लीग मई का लास्ट तक होगा। मई लास्ट में होगा। मई लास्ट तो जून पहला। नहीं, नहीं, हाँ, मई लास्ट तक हो जाता है लीग चालू। ᱟᱨ ᱱᱤᱛᱚᱜ ᱢᱚᱥᱚᱫᱟ ᱵᱚ ᱠᱩᱞᱤ ᱧᱚᱜᱮᱭᱟ ᱠᱟᱹᱴᱤᱡ, ᱢᱟᱱᱮ ᱵᱚᱭᱚᱥ ᱛᱟᱭ ᱦᱩᱭᱩᱜ ᱠᱟᱱᱟ 40 ᱯᱞᱟᱥ, ᱮᱱ ᱨᱮᱦᱚᱸ ᱢᱟᱱᱮ ᱭᱚᱝ ᱠᱚᱲᱟ, ᱵᱟᱪᱷᱲᱟ ᱵᱟᱭᱟᱨ ᱠᱚᱲᱟ ᱞᱮᱠᱟ ᱧᱮᱞᱚᱜ ᱠᱟᱱᱟ᱾ ᱟᱫᱚ ᱢᱚᱥᱚᱫᱟ, ᱱᱚᱣᱟ ᱨᱟᱡᱽ ᱪᱮᱫ ᱢᱮᱱᱟᱜᱼᱟ ᱡᱮ ᱩᱱᱟᱹᱜ ᱭᱚᱝ ᱠᱚᱲᱟ ᱞᱮᱠᱟᱢ ᱧᱮᱞᱚᱜ ᱠᱟᱱᱟ? ᱢᱟᱱᱮ ᱩᱱᱟᱹᱜ ᱫᱤᱱ ᱵᱚᱭᱚᱥ ᱛᱟᱢ ᱦᱩᱭᱩᱜ ᱠᱟᱱ ᱨᱮᱦᱚᱸ ᱠᱤᱪᱷᱩ ᱟᱢᱟᱜ ᱢᱚᱪᱟᱛᱮ ᱞᱟᱹᱭ ᱧᱚᱜ ᱢᱮ᱾ ᱟᱨ ᱱᱤᱛᱚᱜ ᱦᱚᱸ ᱵᱟᱪᱷᱲᱟ ᱵᱟᱭᱟᱨ ᱠᱚᱲᱟ ᱜᱤᱫᱽᱨᱟᱹ ᱞᱮᱠᱟ ᱜᱮ ᱯᱩᱨᱟᱹ ᱯᱨᱮᱠᱴᱤᱥ ᱠᱩᱨᱩᱢᱩᱴᱩᱢ ᱪᱷᱩᱴᱟᱹᱣ ᱠᱟᱱᱟ᱾ ᱱᱚᱣᱟ ᱫᱚ ᱵᱚᱱ ᱰᱟᱺᱜᱩᱣᱟᱹ ᱜᱮᱛᱮ, ᱵᱟᱹᱦᱩᱣᱟᱱ ᱠᱷᱟᱱ ᱫᱚ ᱦᱟᱲᱟᱢ ᱮᱱᱟ ᱦᱚᱲ ᱴᱷᱮᱱ᱾ ᱰᱟᱺᱜᱩᱣᱟᱹ ᱜᱮ ᱠᱷᱟᱹᱛᱤᱨ᱾ ᱟᱪᱪᱷᱟ, ᱦᱳᱭ, ᱚᱱᱟ ᱦᱚᱸ ᱱᱟᱦᱟᱜ ᱠᱟᱛᱷᱟ ᱠᱟᱱ ᱜᱮᱭᱟ᱾ ᱦᱳᱭ, ᱦᱳᱭ᱾ ᱡᱩᱫᱤ ᱜᱮᱢ ᱵᱟᱯᱞᱟ ᱠᱚᱜ ᱠᱷᱟᱱ ᱦᱩᱱᱟᱹᱝ ᱤᱫᱩ ᱮᱱᱛᱮ ᱱᱤᱛᱚᱜ ᱫᱷᱟᱹᱵᱤᱡ ᱦᱚᱸᱢ ᱮᱱᱮᱡ ᱠᱮᱭᱟ ᱥᱮ ᱵᱟᱝ? ᱚᱱᱟ ᱢᱟ ᱥᱟᱹᱨᱤ ᱠᱟᱛᱷᱟ ᱜᱮ᱾ ᱵᱟᱭ ᱜᱟᱱᱚᱜᱼᱟ ᱥᱮ? ᱯᱷᱟᱱ ᱦᱚᱲ ᱠᱟᱱᱟ ᱵᱚᱱ ᱥᱮ᱾ ᱦᱳᱭ ᱛᱚ᱾ ᱟᱫᱚ ᱢᱚᱥᱚᱫᱟ, ᱟᱨᱦᱚᱸ ᱱᱚᱝᱠᱟ ᱛᱤᱱᱟᱹᱜ ᱫᱤᱱ ᱫᱷᱟᱹᱵᱤᱡ ᱟᱢᱟᱜ ᱢᱟᱱᱮ ᱠᱩᱨᱩᱢᱩᱴᱩ, ᱢᱟᱱᱮ ᱪᱮᱫ ᱤᱧ ᱢᱮᱱᱟ, ᱟᱨ ᱛᱤᱱᱟᱹᱜ ᱫᱤᱱ ᱫᱷᱟᱹᱵᱤᱡ ᱱᱚᱝᱠᱟ ᱟᱨᱦᱚᱸ ᱮᱱᱮᱡ ᱪᱮᱥᱴᱟ ᱦᱟᱠᱟᱜ ᱟᱢ ᱦᱟᱸᱜ, ᱛᱤᱱᱟᱹᱜ ᱫᱤᱱ ᱫᱷᱟᱹᱵᱤᱡ ᱮᱢ ᱮᱱᱮᱡᱼᱟ? ᱟᱵᱚ 25 ᱞᱟᱥᱴ ᱠᱟᱱᱟ ᱵᱚᱠᱚᱧ᱾ 25 ᱫᱚ ᱞᱟᱥᱴ, 2025 ᱨᱮᱫᱚ ᱢᱩᱪᱟᱹᱫᱟ ᱵᱚᱞ ᱮᱱᱮᱡ᱾ ᱦᱳᱭ, ᱦᱳᱭ᱾ ᱢᱟᱱᱮ ᱯᱩᱨᱟᱹ, ᱟᱫᱚ ᱢᱚᱥᱚᱫᱟ, ᱟᱢ ᱟᱞᱚᱢ ᱵᱟᱹᱜᱤ ᱟᱠᱟᱫ ᱠᱷᱟᱱᱮᱢ, ᱟᱫᱷᱟ ᱨᱮᱢ ᱵᱟᱹᱜᱤ ᱴᱩᱣᱟᱹᱨ ᱵᱩᱥᱟᱹᱜ ᱞᱮᱠᱷᱟᱱ, ᱵᱟᱹᱜᱤ ᱜᱤᱰᱤᱭᱟᱹ ᱞᱮᱠᱟ ᱦᱟᱸᱜ ᱞᱮ ᱵᱩᱡᱷᱟᱹᱣ ᱫᱚ᱾ ᱟᱨ ᱮᱱᱮᱡ ᱢᱟ ᱠᱚᱴᱨᱟ ᱜᱮᱢ ᱮᱱᱮᱡ ᱠᱟᱱ ᱫᱚ ᱱᱤᱛᱚᱜ ᱦᱚᱸ, ᱟᱨ ᱩᱱᱟᱹᱜ ᱞᱚᱜᱚᱱᱮᱢ ᱵᱟᱹᱜᱤ ᱠᱷᱟᱱ ᱢᱟ ᱤᱧ ᱦᱚᱸ ᱫᱩᱠ ᱜᱤᱧ ᱵᱩᱡᱷᱟᱹᱣᱮᱫᱼᱟ᱾ ᱟᱨ 2-3 ᱵᱚᱪᱷᱚᱨ ᱫᱚ ᱮᱱᱮᱡ ᱢᱮᱜᱮ, ᱵᱟᱠᱷᱟᱱ ᱵᱚᱠᱚᱧᱮ ᱟᱹᱲᱤᱥᱚᱜᱼᱟ ᱱᱟᱦᱟᱜ, ᱥᱟᱦᱤᱞ ᱵᱚᱠᱚᱧ᱾ ᱵᱚᱠᱚᱧ, ᱪᱮᱫ ᱮᱢ ᱢᱮᱱᱮᱫᱼᱟ? ᱦᱮᱸ? ᱢᱚᱥᱚᱫᱟ 2025 ᱨᱮ ᱮᱱᱮᱡ ᱮ ᱵᱟᱹᱜᱤᱭᱟ᱾ ᱟᱫᱚ ᱯᱨᱮᱠᱴᱤᱥ ᱪᱟᱵᱟᱭᱮᱱᱟ, ᱱᱤᱛᱚᱜ ᱫᱚ ᱱᱟᱦᱟᱜ ᱞᱮ ᱡᱮ ᱡᱟᱦᱟᱨ ᱚᱲᱟᱜ᱾ ᱟᱨ ᱥᱩᱨᱚᱡᱽ ᱫᱟ ᱫᱚ ᱯᱩᱨᱟᱹ ᱨᱮᱰᱤ ᱠᱟᱛᱮ ᱚᱰᱚᱠ ᱴᱷᱤᱠ ᱮᱱᱟ, ᱯᱩᱨᱟᱹ ᱦᱮᱞᱢᱮᱴ ᱮ ᱞᱟᱜᱟᱣ ᱟᱠᱟᱫ, ᱯᱩᱨᱟᱹ ᱢᱟᱱᱮ ᱤᱭᱟᱹ ᱦᱮᱞᱢᱮᱴ, ᱢᱟᱱᱮ ᱱᱚᱣᱟ ᱦᱮᱞᱢᱮᱴ ᱮᱢ ᱞᱟᱜᱟᱣ ᱟᱠᱟᱫ ᱠᱷᱟᱱ ᱢᱟᱱᱮ ᱡᱟᱦᱟᱸ ᱛᱤᱱᱟᱹᱜ ᱥᱟᱹᱨᱫᱤ ᱥᱤᱛᱩᱝ ᱨᱮᱢ ᱛᱟᱦᱮᱱ ᱨᱮᱦᱚᱸ ᱢᱟᱱᱮ ᱥᱤᱛᱩᱝ ᱜᱮ ᱵᱟᱢ ᱵᱩᱡᱷᱟᱹᱣᱟ ᱪᱮ ᱥᱩᱨᱚᱡᱽ ᱫᱟ? ᱟᱨ ᱛᱤᱱᱟᱹᱜ ᱛᱮᱢ ᱠᱤᱨᱤᱧ ᱠᱮᱜᱼᱟ? ᱱᱤᱭᱟᱹ 450᱾ 450? 450 ᱫᱚ ᱵᱟᱝᱟ, 4500᱾ 4000, ᱵᱟᱵᱟ᱾ ᱟᱨ ᱥᱩᱨᱚᱡᱽ ᱫᱟ ᱛᱚᱵᱮ ᱩᱴᱷᱟᱹᱣ ᱩᱛᱟᱹᱨᱚᱜᱼᱟ? ᱦᱳᱭ, ᱦᱳᱭ, ᱩᱴᱷᱟᱹᱣ᱾ ᱟᱨ ᱵᱟᱹᱜᱤ ᱩᱛᱟᱹᱨᱟᱹᱧᱟᱢ ᱛᱚᱵᱮ? ᱦᱮᱸ? ᱟᱞᱟᱝ ᱵᱟᱹᱜᱤ ᱩᱛᱟᱹᱨᱟᱹᱧᱟᱢ? ᱦᱳᱭ, ᱦᱤᱡᱩᱜ ᱟᱢ ᱜᱩᱥᱴᱤ ᱜᱩᱥᱴᱤ ᱠᱟᱛᱮᱫ᱾ ᱵᱤᱨᱥᱟ ᱴᱷᱮᱱ ᱜᱮ᱾ ᱴᱷᱤᱠ ᱜᱮᱭᱟ᱾ ᱨᱟᱡᱩ ᱫᱟ᱾ ᱦᱳᱭ, ᱴᱷᱤᱠ ᱜᱮᱭᱟ, ᱵᱚᱠᱚᱧ, ᱧᱟᱯᱟᱢ ᱩᱢᱩᱜ ᱟᱞᱟᱝ ᱥᱮ? ᱦᱮᱸ? ᱩᱢᱩᱜ ᱟᱞᱟᱝ ᱥᱮ? ᱦᱳᱭ, ᱩᱢᱩᱜ ᱟᱞᱟᱝ᱾ ᱟᱨ ᱨᱟᱡᱩ ᱫᱟ, ᱢᱟ ᱞᱟᱹᱭ ᱧᱚᱜ ᱠᱟᱜ ᱢᱮ, ᱜᱟᱯᱟ, ᱛᱮᱦᱮᱧ ᱢᱟ ᱥᱳᱢᱵᱟᱨ ᱠᱟᱱᱟ᱾ ᱛᱮᱦᱮᱧ ᱢᱟ ᱥᱳᱢᱵᱟᱨ ᱠᱟᱱᱟ, ᱜᱟᱯᱟ ᱟᱹᱠᱩᱛ ᱨᱮ ᱯᱨᱟᱭᱤᱡᱽ ᱮᱢ ᱦᱩᱭᱩᱜ ᱠᱟᱱᱟ᱾ ᱟᱫᱚ ᱪᱮᱫ ᱞᱮᱠᱟ? ᱞᱟᱹᱭ ᱜᱮ ᱵᱟᱢ ᱞᱟᱹᱭ ᱞᱮ ᱠᱟᱱᱟ, ᱟᱞᱮ ᱠᱚᱲᱟ ᱦᱚᱸ, ᱠᱚᱲᱟ ᱠᱟᱛᱮᱫ ᱦᱚᱸ ᱵᱟᱢ ᱞᱟᱹᱭ ᱞᱮ᱾ ᱦᱮᱸ, ᱚᱠᱚᱭ ᱦᱚᱸ ᱵᱟᱢ ᱞᱟᱹᱭ ᱠᱟᱜ ᱞᱮ᱾ ᱟᱪᱪᱷᱟ, ᱵᱚᱠᱚᱧ, ᱟᱢᱮ ᱞᱟᱹᱭ ᱠᱟᱫ ᱢᱮᱭᱟ? ᱦᱮᱸ? ᱜᱟᱯᱟ ᱱᱟᱦᱟᱜ ᱨᱟᱡᱩ ᱫᱟ ᱛᱮᱠᱚ ᱟᱹᱛᱩ ᱨᱮ ᱯᱨᱟᱭᱤᱡᱽ ᱮᱢ ᱦᱩᱭᱩᱜ ᱠᱟᱱᱟ, ᱟᱨ ᱯᱩᱨᱟᱹ ᱪᱮᱫ ᱠᱟᱹᱥᱤ ᱜᱮ ᱪᱮ? ᱠᱟᱹᱥᱤ᱾ ᱦᱳᱭ᱾ ᱟᱫᱚ ᱠᱚᱲᱟ ᱠᱚ ᱵᱟᱭ ᱱᱮᱣᱛᱟᱭᱮᱫ ᱠᱚᱣᱟ, ᱚᱱᱟᱜᱮ ᱫᱩᱠ ᱫᱷᱟᱨᱟ ᱵᱩᱡᱷᱟᱹᱜ ᱠᱟᱱᱟ᱾ ᱟᱞᱮ ᱢᱟᱱᱮ ᱵᱟᱰᱟᱭ, ᱟᱞᱮ ᱮᱴᱟᱜ ᱴᱷᱮᱱ ᱠᱷᱚᱱᱟᱜ ᱠᱷᱚᱵᱚᱨ ᱞᱮ ᱦᱟᱛᱟᱣ ᱠᱮᱜᱼᱟ, ᱟᱨ ᱱᱤᱛᱚᱜ ᱵᱟᱢ ᱞᱟᱹᱭᱮᱫᱼᱟ ᱱᱚᱣᱟ ᱵᱷᱤᱰᱤᱭᱳ ᱢᱟᱫᱽᱫᱷᱚᱢ ᱛᱮ ᱱᱚᱜᱼᱚ ᱱᱚᱝᱠᱟ᱾ ᱟᱫᱚ ᱪᱮᱫ ᱞᱮᱠᱟ, ᱪᱮᱫ ᱮᱢ ᱢᱮᱱᱮᱫᱼᱟ? ᱱᱤᱛᱚᱜ ᱨᱮᱦᱚᱸ ᱞᱟᱹᱭ ᱟᱞᱮ ᱢᱮ᱾ ᱦᱮᱸ? ᱢᱟᱢᱟ, ᱞᱟᱹᱭ ᱢᱮ, ᱵᱷᱤᱰᱤᱭᱳ ᱨᱮ ᱞᱟᱹᱭ ᱢᱮ, ᱢᱟ᱾ ᱞᱟᱹᱭ ᱢᱮ᱾ ᱦᱳᱭ, ᱱᱤᱛᱚᱜ ᱨᱮᱦᱚᱸ ᱞᱟᱹᱭ ᱟᱞᱮ ᱢᱮ, ᱪᱮᱫ ᱞᱮᱠᱟ ᱜᱟᱯᱟ ᱥᱮᱱᱚᱜ ᱪᱮ ᱵᱟᱝ? ᱪᱟᱞᱟᱜ ᱠᱟᱱᱟ᱾ ᱟᱨ ᱪᱮᱫ ᱡᱤᱞᱮᱢ ᱟᱹᱜᱩᱭᱟ ᱜᱟᱯᱟ? ᱟᱨ ᱡᱤᱞ ᱫᱚ ᱧᱟᱢᱚᱜ ᱠᱟᱱ ᱫᱚ, ᱠᱷᱟᱹᱥᱤ ᱡᱤᱞ ᱜᱮ᱾ ᱠᱷᱟᱹᱥᱤ ᱡᱤᱞ ᱜᱮ? ᱠᱷᱟᱹᱥᱤ ᱡᱤᱞ ᱜᱮ ᱥᱮ? ᱟᱪᱪᱷᱟ᱾ ᱧᱮᱞᱟᱢ ᱪᱟᱞᱟᱣ ᱠᱟᱛᱮ ᱵᱟᱠᱷᱟᱱ᱾ ᱵᱟᱝ, ᱠᱷᱟᱹᱥᱤ ᱜᱮ᱾ ᱟᱪᱪᱷᱟ, ᱴᱷᱤᱠ ᱜᱮᱭᱟ᱾ ᱪᱮ ᱢᱚᱴᱚᱱ ᱮᱢ ᱟᱹᱜᱩᱣᱟᱞᱮᱭᱟ? ᱢᱚᱴᱚᱱ ᱜᱮ᱾ ᱟᱪᱪᱷᱟ, ᱴᱷᱤᱠ ᱜᱮᱭᱟ᱾ ᱜᱟᱯᱟ ᱱᱟᱦᱟᱜ ᱵᱚᱠᱚᱧ ᱴᱷᱟᱹᱣᱠᱟᱹᱭᱮᱱᱟ, ᱛᱚᱵᱮ ᱱᱮᱰᱟ ᱟᱠᱟᱱ ᱫᱤᱱ ᱨᱮ ᱨᱟᱡᱩ ᱛᱮᱠᱚ ᱟᱹᱛᱩ ᱵᱚ ᱥᱮᱴᱮᱨᱚᱜᱼᱟ᱾ ᱦᱳᱭ, ᱦᱳᱭ, ᱥᱮᱴᱮᱨ ᱦᱩᱭᱩᱜᱼᱟ᱾ ᱦᱳᱭ, ᱟᱨ ᱥᱮᱱᱚᱜ ᱠᱷᱟᱱ ᱦᱟᱸᱜ ᱞᱮ ᱱᱤᱦᱟᱹᱛ ᱵᱷᱤᱰᱤᱭᱳ ᱢᱟᱫᱽᱫᱷᱚᱢ ᱛᱮᱞᱮ ᱵᱟᱲᱟᱭ ᱦᱚᱪᱚ ᱯᱮᱭᱟ᱾ ᱨᱟᱡᱩ ᱫᱚ ᱱᱚᱛᱮ ᱠᱚᱭᱚᱜ ᱧᱚᱜ ᱢᱮ, ᱠᱷᱟᱹᱞᱤ ᱟᱢᱟᱜ ᱢᱳᱵᱟᱭᱤᱞ ᱜᱮ ᱤᱧ ᱫᱚ ᱯᱩᱨᱟᱹ ᱴᱷᱟᱹᱣᱠᱟᱹ ᱛᱚᱵᱮ᱾ ᱴᱷᱟᱹᱣᱠᱟᱹ᱾ ᱟᱨ ᱫᱤᱥᱚᱢ ᱦᱚᱲ ᱠᱚ ᱪᱮᱫ ᱮᱢ ᱞᱟᱹᱭ ᱧᱚᱜ ᱠᱚᱣᱟ? ᱱᱮᱣᱛᱟ ᱧᱚᱜ ᱠᱚᱢᱮ ᱠᱟᱹᱴᱤᱡ᱾ ᱜᱟᱯᱟ ᱱᱤᱦᱟᱹᱛᱤ ᱟᱞᱮ ᱟᱹᱛᱩ ᱞᱟᱹᱭ ᱧᱚᱜ ᱠᱚᱢᱮ, ᱞᱳᱣᱟᱰᱤ᱾ ᱱᱤᱦᱟᱹᱛᱤ ᱟᱞᱮ ᱞᱳᱣᱟᱰᱤ᱾ ᱟᱞᱮ ᱟᱹᱛᱩ ᱞᱳᱣᱟᱰᱤ᱾ ᱟᱨ ᱮᱰ ᱯᱳᱥᱴ ᱪᱮᱫ ᱠᱟᱱᱟ? ᱯᱚᱴᱠᱟ᱾ ᱮᱰ ᱫᱚ ᱞᱳᱣᱟᱰᱤ, ᱯᱳᱥᱴ ᱫᱚ ᱯᱚᱴᱠᱟ᱾ ᱟᱨ ᱰᱤᱥᱴ ᱫᱚ ᱤᱥᱴ ᱥᱤᱝᱵᱷᱩᱢ᱾ ᱟᱨ ᱱᱤᱦᱟᱹᱛᱤ ᱥᱮᱴᱮᱨᱚᱜ ᱯᱮ ᱱᱟᱹᱨᱩᱣᱟᱹ ᱥᱩᱨ ᱵᱟᱪᱮ᱾ ᱟᱨ ᱛᱮᱦᱮᱧ ᱫᱚ ᱵᱚᱠᱚᱧ ᱫᱚ ᱱᱚᱣᱟ ᱵᱩᱞᱮᱴ ᱛᱮ ᱦᱮᱡ ᱟᱠᱟᱱᱟ, ᱵᱩᱞᱮᱴ ᱵᱟᱭᱤᱠ᱾ ᱵᱚᱠᱚᱧ, ᱛᱤᱱᱟᱹᱜ ᱛᱮᱢ ᱦᱟᱛᱟᱣ ᱠᱮᱜᱼᱟ ᱚᱱᱟ ᱵᱩᱞᱮᱴ ᱫᱚ? ᱟᱨ ᱯᱟᱨᱴᱤ ᱥᱟᱴᱤ ᱦᱚᱸ ᱵᱟᱢ ᱮᱢ ᱞᱮᱫ ᱫᱚ, ᱦᱮᱸ? ᱚᱠᱚᱭ, ᱪᱷᱳᱴᱩ ᱫᱟ ᱠᱟᱱᱟ? ᱪᱷᱳᱴᱩ ᱫᱟ, ᱛᱚᱵᱮ ᱱᱟᱣᱟ ᱵᱩᱞᱮᱴ ᱛᱮᱢ ᱦᱤᱡᱩᱜ ᱠᱟᱱᱟ ᱵᱟᱪᱮ? ᱯᱩᱨᱟᱹ ᱦᱤᱨᱳ ᱠᱚᱲᱟ ᱠᱟᱱ ᱫᱚᱢ᱾ ᱟᱨ ᱢᱚᱥᱚᱫᱟ ᱢᱟ ᱛᱤᱱᱟᱹᱜ ᱦᱟᱲᱟᱢᱚᱜ ᱠᱟᱱᱟ, ᱤᱱᱟᱹᱜ ᱦᱮᱲᱮᱢᱚᱜ ᱠᱟᱱᱟ᱾ ᱯᱩᱨᱟᱹ ᱢᱟᱱᱮ ᱵᱚᱭᱚᱥ ᱢᱟ ᱟᱹᱰᱤ ᱜᱷᱟᱴᱟ ᱜᱮ ᱧᱮᱞᱚᱜ ᱠᱟᱱᱟ᱾ ᱱᱟᱣᱟ ᱵᱟᱭᱤᱠ, ᱱᱟᱣᱟ ᱥᱠᱩᱴᱤ ᱱᱟᱦᱟᱜ ᱱᱚᱣᱟ ᱫᱚ ᱵᱟᱹᱦᱩ ᱵᱟᱠᱷᱨᱟ ᱦᱟᱛᱟᱣ ᱟᱠᱟᱫ, 1 ᱞᱟᱠᱷ ᱟᱥᱯᱟᱥ ᱱᱮᱛᱟᱨ ᱫᱚ ᱡᱟᱹᱥᱛᱤ ᱦᱤᱨᱳ ᱮ ᱪᱮᱫ ᱠᱮᱜᱼᱟ ᱢᱚᱥᱚᱫᱟ᱾ ᱢᱚᱥᱚᱫᱟ, ᱮᱠᱞᱟ ᱜᱮᱢ ᱦᱮᱡ ᱟᱠᱟᱱᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱳᱭ᱾ ᱦᱮᱸ? मंडे को टीम फाइनल होगी हम, करम मोटर स्पीड। मंडे को? मतलब मंडे को फाइनल होगा? अच्छा। मंडे का एक ट्रायल मैच है। अच्छा। जो भी नए जो प्लेयर अभी आए हुए हैं, उनका ट्रायल है। उसके बाद वो ट्रायल पे एक डिसीजन निकलेगा कि कौन प्लेयर ये साल रहेंगे और कौन बाहर जाएंगे कि दूसरा टीम में। मंडे तक माने पता चल जाएगा। पता चल जाएगा। ठीक। पूरे सबको पता चल जाएगा कि टाटा मोटर टीम कंप्लीट हो चुकी है। ᱟᱪᱪᱷᱟ, ᱛᱮᱦᱮᱧ ᱫᱚ ᱟᱹᱰᱤ ᱯᱷᱟᱥᱟᱣ ᱦᱩᱭ ᱟᱠᱟᱱᱟ ᱛᱟᱵᱚᱱ, ᱯᱩᱞᱤᱥ ᱪᱮᱠᱤᱝ ᱯᱩᱨᱟᱹ ᱪᱟᱹᱞᱩ ᱟᱠᱟᱱᱟ᱾ ᱟᱨ ᱤᱧ ᱢᱟ ᱦᱮᱞᱢᱮᱴ ᱢᱟ ᱛᱤᱧ ᱢᱮᱱᱟᱜ ᱜᱮᱭᱟ, ᱟᱨ ᱰᱨᱟᱭᱵᱷᱤᱝ ᱞᱟᱭᱥᱮᱱᱥ ᱛᱤᱧ ᱵᱟᱹᱪᱩᱜᱼᱟ ᱛᱟᱵᱚᱱ, ᱮᱱᱠᱷᱟᱱ ᱵᱟᱹᱧ ᱟᱹᱜᱩ ᱛᱚᱨᱟ ᱞᱮᱫᱼᱟ᱾ ᱟᱫᱚ ᱱᱤᱛᱚᱜ ᱫᱚ ᱚᱱᱞᱟᱭᱤᱱ ᱦᱚᱨ ᱛᱮᱞᱮ ᱦᱮᱡ ᱟᱠᱟᱱᱟ᱾ ᱯᱩᱨᱟᱹ ᱛᱟᱵᱚᱱ ᱟᱹᱰᱤ ᱠᱚᱰᱨᱟ ᱜᱮᱭᱟ ᱱᱚᱣᱟ ᱫᱚ᱾ ᱴᱮᱞᱠᱳ ᱮᱨᱤᱭᱟ ᱠᱷᱚᱱᱟᱜ ᱱᱚᱣᱟ ᱪᱮᱫ ᱪᱚᱝ ᱚᱱᱛᱮ ᱠᱷᱟᱲᱟᱝ ᱜᱟᱡᱟᱲ ᱪᱮ ᱪᱮᱫ ᱨᱟᱡᱩ ᱫᱟ ᱱᱚᱣᱟ ᱫᱚ? ᱨᱟᱡᱩ ᱫᱟ ᱦᱟᱜ ᱵᱩᱫᱷᱤ ᱛᱮ ᱱᱟᱜ ᱱᱤᱛᱚᱜ ᱫᱚᱞᱮ ᱦᱮᱡ ᱟᱠᱟᱱᱟ᱾ ᱪᱮᱫ ᱱᱚᱣᱟ ᱡᱟᱭᱜᱟ ᱧᱩᱛᱩᱢ? ᱱᱚᱣᱟ ᱫᱚ ᱪᱮᱫ ᱦᱩᱴᱠᱩ ᱰᱮᱢ ᱠᱚ ᱢᱮᱱᱟ ᱪᱮᱫ? ᱦᱩᱴᱠᱩ ᱰᱮᱢ ᱪᱮ ᱪᱮᱫ? ᱟᱹᱰᱤ ᱢᱩᱥᱠᱤᱞ ᱜᱮᱢ ᱵᱩᱡᱷᱟᱹᱣ, ᱯᱩᱨᱟᱹ ᱪᱮᱠᱤᱝ ᱟᱨ ᱠᱚᱰᱨᱟ ᱪᱮᱫ ᱪᱟᱹᱞᱩᱜ ᱠᱟᱱᱟ ᱛᱟᱵᱚᱱ ᱡᱟᱢᱥᱮᱫᱽᱯᱩᱨ ᱮᱨᱤᱭᱟ ᱨᱮᱫᱚ᱾ ᱵᱟᱲᱟ ᱜᱳᱵᱤᱱᱫᱯᱩᱨ᱾ ᱵᱟᱲᱟ ᱜᱳᱵᱤᱱᱫᱯᱩᱨ᱾ ᱟᱨ ᱡᱟᱢᱥᱮᱫᱽᱯᱩᱨ ᱮᱨᱤᱭᱟ ᱨᱮᱫᱚ ᱯᱩᱨᱟᱹ ᱪᱮᱠᱤᱝ ᱪᱟᱹᱞᱩᱜ ᱠᱟᱱᱟ᱾ ᱟᱨ ᱤᱧᱟᱹᱜ ᱚᱰᱤ ᱜᱟᱹᱰᱤ ᱠᱟᱱᱟ ᱢᱟ, ᱟᱨᱦᱚᱸ ᱛᱟᱹᱦᱩ ᱪᱮᱠᱤᱝ᱾ ᱟᱫᱚ ᱚᱥᱩᱵᱤᱫᱷᱟ ᱫᱚ ᱪᱮᱫ ᱦᱚᱸ ᱵᱟᱝ, ᱦᱮᱞᱢᱮᱴ ᱟᱨ ᱡᱩᱫᱤ ᱤᱭᱟᱹ ᱛᱤᱧ ᱛᱟᱦᱮᱱ ᱠᱷᱟᱱ, ᱞᱟᱭᱥᱮᱱᱥ ᱛᱟᱦᱮᱱ ᱠᱷᱟᱱ ᱫᱚ ᱪᱮᱫ ᱚᱥᱩᱵᱤᱫᱷᱟ ᱦᱚᱸ ᱵᱟᱝ᱾ ᱟᱞᱮ ᱛᱮᱫᱚ ᱱᱚᱣᱟ ᱦᱚᱨ ᱫᱚᱞᱮ ᱧᱩᱛᱩᱢ ᱟᱠᱟᱫ ᱢᱚᱛ ᱪᱟᱥᱢᱟ᱾ ᱟᱪᱪᱷᱟ᱾ ᱞᱟᱹᱭ ᱧᱚᱜ ᱟᱠᱚ ᱢᱮ᱾ ᱟᱨ ᱱᱚᱜᱼᱚ ᱱᱚᱝᱠᱟ ᱛᱮ ᱚᱱᱞᱟᱭᱤᱱ ᱨᱳᱰ ᱢᱮᱱᱟᱜᱼᱟ, ᱱᱚᱜᱼᱚ ᱱᱚᱝᱠᱟ ᱛᱮᱞᱮ ᱯᱟᱨᱚᱢ ᱜᱚᱫᱚᱜᱼᱟ ᱵᱷᱩᱥ ᱢᱮᱱᱛᱮ᱾ ᱟᱫᱚ ᱤᱧᱟᱹᱜ ᱜᱟᱹᱰᱤ ᱫᱚ ᱵᱟᱭ ᱯᱟᱨᱚᱢᱚᱜᱼᱟ, ᱱᱩᱠᱩ ᱨᱟᱡᱩ ᱛᱟᱠᱚᱣᱟᱜ ᱜᱟᱹᱰᱤ ᱫᱚ ᱯᱟᱨᱚᱢᱚᱜᱼᱟ᱾ ᱟᱫᱚ ᱤᱧ ᱫᱚ ᱱᱟᱜ ᱱᱚᱝᱠᱟ ᱛᱮᱜᱮᱧ ᱨᱩᱣᱟᱹᱲᱟ ᱛᱟᱵᱚᱱ᱾ ᱟᱨ ᱱᱚᱜᱼᱚ ᱱᱚᱝᱠᱟ ᱞᱟᱛᱟᱨ ᱟᱬᱜᱚ ᱦᱩᱭᱩᱜ ᱠᱟᱱᱟ ᱠᱚᱰᱨᱟ᱾ ᱴᱷᱤᱠ ᱜᱮᱭᱟ ᱛᱚᱵᱮ᱾ ᱦᱳᱭ, ᱤᱧ ᱫᱚ ᱨᱩᱣᱟᱹᱲᱟᱹᱧ᱾ ᱤᱧᱟᱹᱜ ᱜᱟᱹᱰᱤ ᱫᱚ ᱵᱟᱭ ᱟᱬᱜᱚ ᱫᱚ ᱱᱚᱰᱮ ᱫᱚ᱾ ᱦᱮᱸ? ᱵᱷᱤᱰᱤᱭᱳ ᱮᱫ ᱵᱤᱱᱟᱹᱧ᱾ ᱱᱚᱜᱼᱚ ᱱᱚᱝᱠᱟ ᱛᱟᱵᱚᱱ᱾ ᱱᱚᱣᱟ ᱫᱚ ᱨᱟᱡᱩ ᱫᱚ ᱧᱩᱛᱩᱢ ᱟᱠᱟᱫ ᱢᱚᱛ ᱠᱟ ᱠᱩᱣᱟ᱾ ᱱᱚᱣᱟ ᱟᱹᱰᱤ ᱞᱟᱛᱟᱨᱟ᱾ ᱦᱮᱸ? ᱱᱚᱜᱼᱚᱭ ᱱᱚᱝᱠᱟ᱾ ᱚᱱᱟ ᱫᱚᱠᱚ ᱢᱮᱱᱟ, ᱦᱟᱲᱟᱢ ᱜᱟᱹᱰᱤ ᱫᱚ ᱵᱟᱠᱚ ᱵᱟᱪᱷᱟᱣᱟ᱾ ᱚᱱᱟ ᱠᱟᱡᱟᱠ ᱮᱢ ᱪᱮ᱾ ᱯᱩᱨᱟᱹ ᱤᱧ ᱞᱟᱹᱭ ᱠᱟᱱᱟ᱾ ᱴᱷᱤᱠ ᱜᱮᱭᱟ, ᱢᱟ ᱥᱮᱱᱚᱜ ᱯᱮ ᱛᱚᱵᱮ᱾ ᱟᱯᱮ ᱢᱟᱯᱮ ᱛᱟᱵ ᱮᱱᱟ, ᱤᱧ ᱜᱮ ᱟᱹᱰᱤ ᱡᱳᱨᱤᱧ ᱦᱚᱞᱚ ᱠᱚᱪᱚᱜᱼᱟ ᱛᱟᱵᱚᱱ᱾ ᱟᱹᱰᱤ ᱥᱟᱺᱜᱤᱧ ᱛᱮ ᱟᱹᱪᱩᱨ ᱦᱩᱭᱟᱹᱧᱟ᱾ A few moments later. ᱟᱨ ᱛᱟᱵᱚᱱ ᱯᱨᱮᱠᱴᱤᱥ ᱠᱷᱚᱱᱟᱜ ᱢᱟ ᱦᱮᱡ ᱠᱟᱛᱮ ᱢᱟ ᱟᱹᱰᱤ ᱠᱚᱰᱨᱟ ᱜᱤᱧ ᱡᱟᱹᱯᱤᱫ ᱠᱟᱜᱼᱟ᱾ ᱱᱤᱛᱚᱜ ᱢᱟ ᱟᱹᱭᱩᱵ ᱟᱠᱟᱱᱟ, ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱱᱚᱰᱮ ᱫᱚ ᱱᱟᱦᱟᱜ ᱛᱮᱦᱮᱧ ᱫᱚ ᱮᱠᱞᱟ ᱜᱮ ᱛᱟᱦᱮᱸ ᱦᱩᱭᱩᱜᱼᱟ ᱱᱚᱣᱟ ᱨᱩᱢ ᱨᱮᱫᱚ᱾ ᱡᱟᱦᱟᱸ ᱡᱚᱴᱟᱣ ᱠᱚᱲᱟ ᱛᱟᱦᱮᱱ ᱠᱟᱱᱟ, ᱩᱱᱤ ᱫᱚ ᱚᱲᱟᱜ ᱥᱮᱱ ᱟᱠᱟᱱᱟ, ᱜᱷᱟᱴᱥᱤᱞᱟᱹ ᱥᱮᱫ ᱨᱮ ᱛᱟᱠᱚ ᱚᱲᱟᱜ᱾ ᱜᱟᱯᱟ ᱥᱮᱛᱟᱜ ᱩᱛᱟᱹᱨ ᱨᱮ ᱦᱤᱡᱩᱜᱼᱟ᱾ ᱟᱨ ᱟᱹᱰᱤ ᱵᱟᱝ ᱴᱷᱤᱠ ᱡᱟᱹᱯᱤᱫᱚᱜ ᱠᱟᱱᱟ ᱛᱟᱵᱚᱱ, ᱯᱨᱮᱠᱴᱤᱥ ᱫᱚ ᱚᱱᱠᱟ ᱞᱟᱸᱜᱟ ᱵᱩᱡᱷᱟᱹᱜ ᱠᱟᱱᱟ ᱪᱮ, ᱮᱱᱟᱧ ᱢᱮᱱ ᱠᱮᱫ ᱞᱮᱠᱟ, ᱢᱟᱱᱮ ᱟᱹᱰᱤ ᱠᱚᱰᱨᱟ ᱫᱟᱜ ᱦᱚᱸ ᱛᱮᱛᱟᱝ ᱠᱟᱱᱟ, ᱥᱚᱠᱛᱚ ᱧᱩ ᱦᱩᱭᱩᱜ ᱠᱟᱱᱟ ᱫᱟᱜ ᱠᱚ, ᱟᱨ ᱡᱟᱹᱯᱤᱫ ᱦᱚᱸ ᱟᱹᱰᱤ ᱵᱟᱝ ᱴᱷᱤᱠ ᱦᱤᱡᱩᱜ ᱠᱟᱱᱟ᱾ ᱟᱨ ᱯᱨᱮᱠᱴᱤᱥ ᱦᱚᱸ ᱱᱮᱥ ᱫᱚ ᱟᱹᱰᱤ ᱢᱟᱲᱟᱝ ᱠᱷᱚᱱᱟᱜ ᱪᱷᱩᱴᱟᱹᱣ ᱦᱩᱭ ᱟᱠᱟᱱᱟ᱾ ᱴᱟᱴᱟ ᱢᱳᱴᱚᱨᱥ ᱴᱤᱢ ᱱᱮᱥᱟᱜ ᱡᱟᱦᱟᱸ ᱞᱮᱠᱟᱛᱮ ᱪᱟᱢᱯᱤᱭᱟᱱ ᱞᱟᱹᱜᱤᱫ ᱛᱮ ᱟᱥᱟ ᱠᱩᱥᱤ ᱪᱮᱥᱴᱟ ᱫᱚ ᱦᱩᱭ ᱟᱠᱟᱱᱟ᱾ ᱟᱨ ᱠᱚᱲᱟ ᱠᱚᱦᱚᱸ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ, ᱡᱚᱛᱚ ᱜᱮᱞᱮ ᱪᱷᱩᱴᱟᱹᱣ ᱟᱠᱟᱱᱟ᱾ ᱟᱫᱚ ᱜᱟᱯᱟ ᱫᱚ ᱨᱮᱥᱴ, ᱟᱨ ᱥᱳᱢᱵᱟᱨ ᱠᱷᱚᱱᱟᱜ ᱟᱨᱦᱚᱸ ᱯᱨᱮᱠᱴᱤᱥ ᱮᱴᱮᱱᱰ ᱦᱩᱭᱩᱜᱼᱟ᱾ ᱟᱨ ᱤᱧᱟᱹᱜ ᱦᱚᱸ ᱛᱩᱨᱩᱭ ᱢᱟᱦᱟ ᱫᱤᱱ ᱯᱨᱮᱠᱴᱤᱥ ᱢᱟᱦᱟ ᱠᱚᱢᱯᱞᱤᱴ ᱦᱩᱭᱱᱟ, ᱟᱨ ᱥᱳᱢᱵᱟᱨ ᱠᱷᱚᱱᱟᱜ ᱱᱟᱦᱟᱜ ᱟᱨᱦᱚᱸ ᱮᱛᱚᱦᱚᱵ ᱦᱩᱭᱩᱜᱼᱟ ᱱᱟᱦᱟᱜ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱟ᱾ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾